ᱥᱟᱱᱟᱢ ᱵᱚᱭᱦᱟ ᱠᱚ ᱡᱚᱦᱟᱨ ᱜᱮ᱾ ᱱᱚᱜᱼᱚᱭ ᱛᱮᱦᱮᱧ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱫᱚ ᱱᱚᱣᱟ ᱨᱤᱧ ᱫᱮᱠᱷᱟᱣ ᱟᱵᱚ ᱛᱟᱵᱚᱱᱟ ᱪᱮᱫ ᱵᱟᱡᱟᱨ ᱫᱤᱥᱚᱢ ᱞᱮ ᱠᱟᱹᱢᱤ ᱠᱟᱱᱟ, ᱟᱫᱚ ᱪᱮᱫ ᱞᱮᱠᱟ, ᱪᱮᱫ ᱠᱚᱞᱮ ᱠᱟᱹᱢᱤᱭᱮᱫᱼᱟ, ᱚᱱᱟ ᱠᱟᱹᱢᱤ ᱨᱮᱭᱟᱜ ᱟᱞᱮᱭᱟᱜ ᱛᱟᱹᱨᱤᱠᱟ ᱠᱟᱹᱴᱤᱡ ᱤᱧ ᱫᱮᱠᱷᱟᱣ ᱧᱚᱜ ᱟᱯᱮᱭᱟ, ᱡᱟᱦᱟᱸ ᱫᱚ ᱟᱞᱮᱭᱟᱜ ᱚᱠᱟ ᱞᱟᱭᱤᱱ ᱨᱮᱞᱮ ᱠᱟᱹᱢᱤ ᱠᱟᱱᱟ ᱟᱨ ᱪᱮᱫ ᱞᱮᱠᱟᱞᱮ ᱠᱟᱹᱢᱤᱭᱮᱫᱼᱟ ᱟᱨ ᱪᱮᱫ ᱠᱚᱞᱮ ᱪᱤᱠᱟᱹᱭᱮᱫᱼᱟ᱾ ᱟᱨ ᱛᱮᱦᱮᱧ ᱫᱚ ᱩᱱᱟᱹᱜ ᱠᱷᱟᱥ ᱥᱤᱛᱩᱝ ᱦᱚᱸ ᱵᱟᱝ ᱵᱟᱡᱟᱜ ᱠᱟᱱᱟ, ᱪᱤᱠᱟᱹ ᱥᱮ ᱵᱩᱡᱷᱟᱹᱜ ᱠᱟᱱᱟ ᱜᱟᱯᱟ ᱢᱮᱭᱟᱝ ᱠᱚᱛᱮ ᱱᱟᱦᱟᱜ ᱮ ᱫᱟᱜ ᱫᱟᱲᱮᱭᱟᱜᱼᱟ᱾ ᱚᱱᱟᱛᱮ ᱠᱮᱢᱮᱨᱟ ᱠᱚ, ᱞᱳᱠᱮᱥᱚᱱ ᱠᱚ ᱮᱢᱟᱱ ᱠᱚ ᱩᱱᱟᱹᱜ ᱠᱷᱟᱥ ᱵᱟᱭ ᱠᱟᱹᱢᱤᱭᱮᱫᱼᱟ᱾ ᱟᱫᱚ ᱪᱮᱫ ᱞᱮᱠᱟ ᱱᱟᱦᱟᱜ ᱞᱮ ᱪᱷᱩᱴᱟᱹᱣ ᱜᱚᱫ ᱟᱠᱟᱱᱟ ᱟᱹᱰᱤ ᱠᱩᱨᱩᱢᱩᱴᱩ ᱜᱮ ᱵᱟᱡᱟᱨ ᱨᱮᱭᱟᱜ ᱠᱟᱹᱢᱤ ᱠᱚ, ᱚᱱᱟ ᱠᱟᱹᱴᱤᱡ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱟᱫᱚ ᱡᱟᱹᱥᱛᱤ ᱵᱟᱝ ᱵᱤᱞᱚᱢ ᱠᱟᱛᱮᱫ ᱫᱮᱞᱟ ᱛᱚᱵᱮ ᱵᱷᱤᱰᱤᱭᱳ ᱵᱚᱱ ᱮᱛᱚᱦᱚᱵ ᱞᱮᱜᱮ᱾ ᱱᱚᱜᱼᱚ ᱱᱚᱝᱠᱟ ᱟᱹᱰᱤ ᱠᱷᱟᱫᱽ ᱵᱟᱫᱽ ᱞᱮ ᱪᱷᱩᱴᱟᱹᱣ ᱟᱠᱟᱱᱟ᱾ ᱱᱚᱜᱼᱚ ᱱᱚᱣᱟ ᱫᱚ ᱰᱨᱟᱢ ᱠᱟᱱ ᱛᱟᱞᱮᱭᱟ, ᱱᱚᱰᱮ ᱫᱚ ᱱᱟᱦᱟᱜ ᱢᱟᱞ ᱞᱮ ᱵᱮᱱᱟᱣᱟ᱾ ᱟᱨ ᱱᱚᱜᱼᱚ ᱱᱚᱣᱟ ᱵᱟᱹᱞᱴᱤ ᱠᱚ ᱴᱤᱱᱟᱹ ᱠᱚᱨᱮ ᱦᱟᱛᱟᱣ ᱠᱟᱛᱮ ᱱᱟᱦᱟᱜ ᱞᱮ ᱤᱫᱤᱭᱟ᱾ ᱟᱨ ᱫᱮᱣᱟᱞ ᱞᱮ ᱯᱮᱱᱴᱟ, ᱮᱞᱵᱮᱥᱴᱟᱨ ᱠᱚᱦᱚᱸ ᱞᱮ ᱯᱮᱱᱴ ᱜᱮᱭᱟ᱾ ᱟᱨ ᱱᱚᱣᱟ ᱫᱚ ᱥᱩᱞᱮᱥᱚᱱ ᱠᱚ ᱢᱮᱱᱟ, ᱚᱠᱚᱭ ᱫᱚ ᱥᱚᱱᱚᱥᱚᱱ ᱦᱚᱸᱠᱚ ᱢᱮᱛᱟᱜᱟᱜᱼᱟ᱾ ᱱᱚᱜᱼᱚᱭ ᱱᱟᱦᱟᱜ ᱱᱚᱜᱼᱚ ᱱᱚᱝᱠᱟ ᱫᱟᱜ ᱢᱟᱲᱟᱝ ᱞᱮ ᱮᱢᱟᱜᱟᱜᱼᱟ, ᱚᱱᱟ ᱪᱮᱛᱟᱱ ᱨᱮ ᱚᱱᱟ ᱢᱟᱞ ᱞᱮ ᱰᱟᱞᱟᱣᱟ, ᱥᱚᱱᱚᱥᱚᱱ ᱟᱨ ᱜᱷᱟᱱᱴᱟ ᱢᱤᱞᱟᱹᱣ ᱠᱟᱛᱮᱫ ᱞᱮ ᱢᱮᱥᱟᱭᱟ ᱟᱨ ᱚᱱᱮ ᱚᱱᱠᱟ ᱦᱟᱱᱮ ᱫᱮᱣᱟᱞ ᱨᱮᱞᱮ ᱢᱟᱨᱟ᱾ ᱟᱨ ᱚᱱᱟ ᱪᱮᱛᱟᱱ ᱨᱮ ᱵᱟᱫᱽ ᱵᱟᱹᱠᱤ ᱮᱴᱟᱜ ᱠᱟᱞᱟᱨ ᱡᱟᱦᱟᱸ ᱞᱮᱠᱟ ᱯᱨᱟᱭᱢᱟᱨ ᱦᱮᱱᱟᱜᱼᱟ, ᱣᱮᱫᱟᱨ ᱠᱟᱴ, ᱯᱮᱱᱴ, ᱟᱹᱰᱤ ᱞᱮᱠᱟᱱ ᱦᱮᱱᱟᱜᱼᱟ, ᱚᱱᱟᱞᱮ ᱮᱢᱟᱜᱟᱜᱼᱟ᱾ ᱟᱫᱚ ᱱᱚᱜᱼᱚ ᱱᱚᱝᱠᱟ ᱱᱚᱣᱟ ᱵᱮᱱᱟᱣ ᱠᱟᱛᱮᱫ ᱚᱱᱟ ᱨᱮᱞᱮ ᱢᱮᱥᱟᱭᱮᱫᱼᱟ ᱟᱨ ᱱᱟᱦᱟᱜ ᱫᱮᱣᱟᱞ ᱞᱮ ᱢᱟᱨᱟ᱾ ᱟᱨ ᱱᱩᱜᱼᱩᱭ ᱱᱩᱭ ᱫᱚ ᱱᱟᱦᱟᱜ ᱟᱞᱮᱭᱤᱡ ᱜᱚᱲᱚᱢ ᱵᱩᱰᱷᱤ ᱠᱟᱱ ᱛᱟᱞᱮᱭᱟᱭ᱾ ᱱᱩᱭ ᱫᱚ ᱚᱱᱟ ᱠᱚᱭ ᱥᱩᱨ ᱵᱟᱲᱟ ᱟᱞᱮᱭᱟ᱾ ᱚᱱᱠᱟ ᱫᱚ ᱢᱤᱥᱛᱨᱤ ᱠᱚᱲᱟ ᱦᱮᱱᱟᱜ ᱟᱠᱟᱫ ᱞᱮᱭᱟ ᱛᱩᱨᱩᱭ ᱦᱚᱲ ᱜᱟᱱ᱾ ᱟᱫᱚ ᱡᱮᱛᱮ ᱠᱚᱛᱮ ᱞᱮ ᱪᱷᱩᱴᱟᱹᱣ ᱠᱟᱱᱟ ᱟᱨ ᱞᱮ ᱠᱟᱹᱢᱤᱭᱮᱫᱼᱟ᱾ ᱟᱨ ᱛᱤᱱᱟᱹᱜ ᱜᱟᱱ ᱫᱚ ᱱᱟᱦᱟᱜ ᱮᱴᱟᱜ ᱥᱮᱱᱮ ᱵᱷᱮᱡᱟ ᱟᱠᱟᱫ ᱠᱚᱣᱟ᱾ ᱱᱚᱜᱼᱚᱭ ᱱᱚᱝᱠᱟ ᱪᱮᱛᱟᱱ ᱥᱮᱫ ᱫᱚ ᱱᱟᱦᱟᱜ ᱚᱱᱟ ᱮᱞᱵᱮᱥᱴᱟᱨ ᱠᱚ ᱮᱢ ᱟᱠᱟᱫᱼᱟ᱾ ᱟᱫᱷᱟ ᱡᱟᱦᱟᱸ ᱵᱟᱣᱩᱱᱰᱟᱨᱤ ᱠᱟᱱᱟ, ᱠᱳᱢᱯᱟᱱᱤ ᱨᱮᱭᱟᱜ ᱵᱟᱣᱩᱱᱰᱟᱨᱤ ᱠᱟᱱᱟ, ᱤᱱᱟᱹ ᱟᱫᱷᱟ ᱜᱟᱱ ᱛᱮᱫᱚ ᱤᱴᱟᱹ ᱫᱮᱣᱟᱞ ᱟᱠᱟᱱᱟ᱾ ᱟᱫᱚ ᱚᱸᱰᱮᱱᱟᱜ ᱥᱚᱱᱚᱥᱚᱱ ᱞᱮ ᱮᱢᱟᱦᱟᱜ ᱠᱟᱱᱟ ᱟᱨ ᱚᱱᱟ ᱛᱟᱭᱚᱢ ᱠᱟᱞᱟᱨ ᱞᱮ ᱪᱟᱲᱦᱟᱣᱟᱜᱼᱟ᱾ ᱱᱚᱜᱼᱚᱭ ᱛᱟᱨᱟᱝ᱾ ᱟᱨ ᱱᱤᱛᱚᱜ ᱫᱚ ᱴᱷᱤᱠ ᱛᱤᱠᱤᱱ ᱟᱠᱟᱱᱟ, 12ᱴᱟ ᱚᱠᱛᱚ ᱦᱩᱭᱩᱜ ᱠᱟᱱᱟ, ᱞᱟᱧᱪ ᱴᱟᱭᱤᱢ ᱦᱩᱭ ᱟᱠᱟᱱᱟ᱾ ᱟᱫᱚ ᱱᱩᱠᱩ ᱱᱟᱦᱟᱜ, ᱱᱩᱠᱩ ᱫᱚ ᱠᱳᱢᱯᱟᱱᱤ ᱨᱮᱱ ᱵᱟᱫ ᱵᱟᱹᱠᱤ ᱥᱴᱟᱯ ᱠᱚ ᱠᱟᱱᱟ ᱠᱚ᱾ ᱩᱱᱠᱩ ᱦᱚᱸᱠᱚ ᱟᱨᱟᱢ ᱟᱠᱟᱫᱼᱟ᱾ ᱟᱞᱮ ᱦᱚᱸ ᱫᱟᱠᱟ ᱡᱚᱢ ᱵᱟᱲᱟ ᱠᱟᱛᱮᱫ ᱱᱤᱛ ᱠᱟᱹᱴᱤᱡ ᱞᱮ ᱡᱤᱨᱟᱹᱜ ᱠᱟᱱᱟ᱾ ᱟᱫᱚ ᱱᱚᱜᱼᱚ ᱱᱚᱣᱟ ᱫᱚ ᱜᱟᱹᱰᱤ ᱜᱮᱨᱮᱡᱽ ᱠᱟᱱᱟ, ᱚᱱᱟ ᱜᱟᱹᱰᱤ ᱜᱮᱨᱮᱡᱽ᱾ ᱟᱨ ᱱᱤᱛ ᱫᱚ ᱱᱟᱦᱟᱜ ᱥᱟᱱᱟᱢ ᱵᱚᱭᱦᱟ ᱠᱚᱵᱚ ᱧᱮᱞ ᱠᱮᱜᱼᱟ ᱚᱠᱟ ᱞᱮᱠᱟ ᱞᱮ ᱪᱷᱩᱴᱟᱹᱣ ᱠᱟᱱᱟ᱾ ᱟᱨ ᱟᱹᱰᱤ ᱠᱟᱪᱲᱟ ᱠᱟᱹᱢᱤ ᱞᱮᱠᱟ ᱧᱮᱞ ᱛᱮᱢᱟ ᱵᱩᱡᱷᱟᱹᱜ ᱠᱟᱱᱟ, ᱪᱮᱫᱟᱜ ᱥᱮ ᱟᱹᱰᱤ ᱥᱚᱠᱛᱚ ᱦᱚᱲᱢᱚ ᱠᱚᱨᱮ ᱦᱚᱸ ᱞᱟᱴᱷᱟᱜᱼᱟ, ᱟᱨ ᱡᱟᱦᱟᱸ ᱚᱱᱟ ᱠᱟᱞᱟᱨ ᱨᱚᱝ ᱠᱟᱱᱟ, ᱚᱱᱟ ᱦᱚᱸ ᱚᱱᱠᱟ ᱞᱟᱴᱷᱟᱜᱼᱟ ᱥᱮ ᱢᱤᱫ ᱫᱷᱟᱣ ᱚᱪᱚᱜ ᱵᱟᱝ ᱚᱪᱚᱜᱚᱜᱼᱟ᱾ ᱚᱱᱟ ᱫᱚ ᱛᱤ ᱡᱟᱸᱜᱟ ᱠᱚᱨᱮ 2-3 ᱫᱤᱱ ᱞᱟᱴᱷᱟ ᱦᱚᱸ ᱛᱟᱦᱮᱱ ᱜᱮᱭᱟ᱾ ᱟᱫᱚ ᱥᱩᱱᱩᱢ ᱢᱮᱱᱟᱜᱼᱟ, ᱚᱱᱠᱟᱱ ᱥᱩᱱᱩᱢ, ᱚᱱᱟ ᱫᱚ ᱚᱡᱚᱜ ᱠᱟᱛᱮ ᱜᱷᱟᱥᱟᱣ ᱞᱮᱠᱷᱟᱱ ᱪᱟᱵᱟᱜᱼᱟ, ᱟᱨ ᱵᱟᱝᱠᱷᱟᱱ ᱥᱟᱨᱟᱯ ᱠᱚᱛᱮ ᱦᱚᱸ ᱚᱪᱚᱜ ᱫᱚ ᱚᱪᱚᱜ ᱜᱮᱭᱟ, ᱟᱫᱚ ᱩᱱᱟᱹᱜ ᱠᱷᱟᱥ ᱵᱟᱝ ᱚᱪᱚᱜᱚᱜᱼᱟ᱾ ᱟᱨ ᱠᱮᱨᱟᱥᱤᱱ ᱛᱮᱦᱚᱸ ᱚᱪᱚᱜᱚᱜ ᱜᱮᱭᱟ, ᱚᱱᱟ ᱞᱚᱦᱚᱫ ᱠᱟᱛᱮ ᱞᱩᱜᱽᱲᱤ ᱠᱚᱛᱮ ᱜᱷᱟᱥᱟᱣ ᱞᱮᱠᱷᱟᱱ ᱜᱮ᱾ ᱟᱫᱚ ᱱᱚᱜᱼᱚᱭ ᱱᱚᱝᱠᱟ ᱯᱮ ᱧᱮᱞ ᱠᱮᱫ ᱛᱟᱵᱚᱱᱟ ᱚᱠᱟ ᱞᱮᱠᱟ ᱞᱮ ᱠᱟᱹᱢᱤᱭᱮᱫᱼᱟ, ᱟᱹᱰᱤ ᱡᱳᱨᱥᱳᱨ ᱞᱮ ᱪᱷᱩᱴᱟᱹᱣ ᱟᱠᱟᱱᱟ᱾ ᱟᱫᱚ ᱡᱟᱹᱥᱛᱤ ᱵᱟᱝ ᱵᱤᱞᱚᱢ ᱠᱟᱛᱮᱫ ᱱᱚᱣᱟ ᱵᱷᱤᱰᱤᱭᱳ ᱫᱚ ᱱᱤᱱᱟᱹᱜ ᱨᱮᱜᱮᱧ ᱢᱩᱪᱟᱹᱫᱮᱜᱼᱟ᱾ ᱟᱨ ᱫᱚᱦᱲᱟ ᱱᱟᱦᱟᱜ ᱟᱨᱦᱚᱸ ᱵᱚᱱ ᱧᱟᱯᱟᱢᱟ ᱮᱴᱟᱜᱟᱜ ᱵᱷᱤᱰᱤᱭᱳ ᱠᱚᱨᱮ᱾ ᱟᱨ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾